ᱡᱟᱦᱟᱸᱭᱮᱢ ᱮᱲᱮ ᱞᱮᱠᱷᱟᱡ ᱟᱨ ᱩᱱᱤ ᱯᱚᱨᱮᱛᱮ ᱥᱟᱹᱨᱤᱭ ᱵᱟᱰᱟᱭ ᱞᱮᱠᱷᱟᱡ, ᱠᱷᱟᱹᱞᱤ ᱠᱚᱥᱴᱚ ᱫᱚ ᱵᱟᱭ ᱧᱟᱢᱟ, ᱵᱚᱨᱚᱝ ᱟᱢ ᱪᱮᱛᱟᱱ ᱠᱷᱚᱱ ᱯᱟᱹᱛᱭᱟᱹᱣ ᱦᱚᱸ ᱪᱟᱵᱟᱜ ᱛᱟᱭᱟ᱾ ᱡᱩᱫᱤ ᱡᱟᱦᱟᱱᱟᱜ ᱠᱟᱨᱚᱱ ᱛᱮ ᱦᱚᱲᱟᱜ ᱦᱨᱤᱫᱚᱭ ᱨᱮᱱᱟᱜ ᱥᱟᱡᱟᱣ ᱠᱩᱠᱢᱩ ᱨᱟᱹᱯᱩᱫ ᱞᱮᱱᱠᱷᱟᱱ, ᱛᱚᱵᱮ ᱩᱱᱤᱭᱟᱜ ᱦᱚᱲᱢᱚ ᱫᱚ ᱵᱟᱝ ᱵᱟᱹᱲᱤᱡᱚᱜᱼᱟ, ᱩᱱᱤᱭᱟᱜ ᱢᱚᱱᱮ ᱵᱟᱹᱲᱤᱡᱚᱜᱼᱟ᱾ ᱫᱩᱞᱟᱹᱲ ᱢᱟᱛᱚ ᱡᱚᱛᱚ ᱦᱚᱲ ᱜᱮᱠᱚ ᱫᱟᱲᱮᱭᱟᱜᱼᱟ, ᱢᱮᱱᱠᱷᱟᱱ ᱫᱩᱞᱟᱹᱲ ᱨᱮᱱᱟᱜ ᱥᱤᱠᱨᱤᱛᱤ ᱫᱚ ᱛᱤᱱᱟᱹᱜ ᱦᱚᱲ ᱠᱚ ᱮᱢ ᱫᱟᱲᱮᱭᱟᱜᱼᱟ? ᱱᱮᱛᱟᱨ ᱡᱩᱜᱽ ᱨᱮ ᱵᱷᱚᱫᱨᱚᱛᱟ ᱨᱮᱱᱟᱜ ᱪᱮᱫ ᱢᱩᱞᱞᱚ ᱜᱮ ᱵᱟᱹᱱᱩᱜᱼᱟ, ᱠᱟᱨᱚᱱ ᱵᱷᱚᱫᱨᱚᱛᱟ ᱱᱮᱛᱟᱨ ᱡᱚᱛᱚ ᱦᱚᱲ ᱫᱩᱨᱵᱚᱞᱚᱛᱟ ᱠᱚ ᱵᱷᱟᱹᱵᱤᱭᱟ᱾ ᱱᱚᱝᱨᱟ ᱫᱚ ᱠᱷᱟᱹᱞᱤ ᱰᱟᱦᱟᱨ ᱨᱮᱱᱟᱜ ᱰᱟᱥᱴᱵᱤᱱ ᱨᱮᱫᱚ ᱵᱟᱝ ᱛᱟᱦᱮᱱᱟ, ᱠᱤᱪᱷᱩ ᱦᱚᱲᱟᱜ ᱚᱱᱛᱚᱨ ᱨᱮᱦᱚᱸ ᱛᱟᱦᱮᱱᱟ᱾ ᱤᱧᱟᱹᱜ ᱚᱵᱷᱤᱢᱟᱱ ᱡᱩᱫᱤ ᱟᱢ ᱵᱟᱢ ᱵᱩᱡᱷᱟᱹᱣᱟ, ᱛᱚᱵᱮ ᱤᱧ ᱫᱚ ᱟᱢᱨᱮᱱ ᱯᱨᱤᱭᱚ ᱦᱚᱲ ᱫᱚᱧ ᱵᱟᱝ ᱠᱟᱱᱟ᱾ ᱚᱠᱚᱭ ᱦᱚᱸ ᱟᱞᱚᱢ ᱡᱳᱨᱮᱭᱟ ᱠᱟᱛᱷᱟ ᱨᱚᱲ ᱞᱟᱹᱜᱤᱫ᱾ ᱟᱢ ᱛᱷᱤᱨ ᱛᱟᱦᱮᱱ ᱢᱮ ᱟᱨ ᱵᱩᱡᱷᱟᱹᱣᱟᱭ ᱢᱮ ᱡᱮ ᱟᱢ ᱦᱚᱸ ᱩᱱᱠᱩ ᱪᱷᱟᱲᱟᱢ ᱛᱟᱦᱮᱸ ᱫᱟᱲᱮᱭᱟᱜᱼᱟ᱾ ᱢᱤᱫ ᱢᱮᱫ ᱟᱨ ᱢᱤᱫ ᱢᱮᱫ ᱵᱟᱭ ᱧᱮᱞ ᱧᱟᱢᱟ᱾ ᱮᱱᱛᱮ ᱨᱮᱦᱚᱸ ᱢᱤᱫ ᱢᱮᱫ ᱨᱮᱱᱟᱜ ᱡᱟᱦᱟᱱᱟᱜ ᱦᱩᱭ ᱞᱮᱱᱠᱷᱟᱱ ᱢᱤᱫ ᱢᱮᱫ ᱠᱷᱚᱱ ᱢᱮᱫ ᱫᱟᱜ ᱡᱚᱨᱚᱜᱼᱟ᱾ ᱠᱩᱲᱤ ᱦᱚᱲ ᱡᱩᱫᱤ ᱵᱟᱢ ᱥᱚᱱᱢᱟᱱ ᱫᱟᱲᱮᱭᱟᱠᱚᱣᱟ, ᱛᱚᱵᱮ ᱢᱟᱞ ᱢᱮᱱ ᱠᱟᱛᱮᱡ ᱫᱚ ᱟᱞᱚᱢ ᱚᱥᱚᱢᱢᱟᱱ ᱠᱚᱣᱟ᱾ ᱡᱟᱦᱟᱸᱭ ᱴᱷᱮᱱ ᱛᱤ ᱩᱫᱩᱜ ᱟᱞᱚᱢ ᱪᱟᱞᱟᱜᱼᱟ ᱵᱷᱟᱜᱽᱜᱚ ᱵᱟᱰᱟᱭ ᱞᱟᱹᱜᱤᱫ, ᱪᱮᱫᱟᱜ ᱥᱮ ᱵᱷᱟᱜᱽᱜᱚ ᱫᱚ ᱩᱱᱤᱭᱟᱜ ᱦᱚᱸ ᱛᱟᱦᱮᱱᱟ ᱚᱠᱚᱭᱟᱜ ᱛᱤ ᱵᱟᱹᱱᱩᱜ ᱛᱟᱭᱟ᱾ ᱢᱤᱫᱴᱟᱝ ᱠᱟᱛᱷᱟ ᱥᱟᱹᱨᱤ ᱜᱮᱭᱟ, ᱫᱩᱠ ᱥᱚᱢᱚᱭ ᱟᱭᱢᱟ ᱫᱤᱱ ᱛᱟᱦᱮᱱᱟ, ᱢᱮᱱᱠᱷᱟᱱ ᱥᱩᱠ ᱥᱚᱢᱚᱭ ᱟᱭᱢᱟ ᱫᱤᱱ ᱵᱟᱝ ᱛᱟᱦᱮᱱᱟ᱾ ᱡᱤᱭᱚᱱ ᱨᱮᱱᱟᱜ ᱰᱟᱦᱟᱨ ᱫᱚ ᱮᱠᱞᱟ ᱜᱮᱭᱟ, ᱠᱷᱟᱹᱞᱤ ᱮᱠᱞᱟ᱾ ᱟᱭᱢᱟ ᱦᱚᱲ ᱟᱢ ᱥᱟᱛᱷᱮᱜ ᱠᱚ ᱛᱟᱲᱟᱢᱟ, ᱢᱮᱱᱠᱷᱟᱱ ᱟᱢ ᱞᱟᱹᱜᱤᱫ ᱫᱚ ᱚᱠᱚᱭ ᱦᱚᱸ ᱵᱟᱠᱚ ᱛᱟᱲᱟᱢᱟ᱾ ᱨᱟᱹᱥᱠᱟᱹ ᱛᱮ ᱛᱟᱦᱮᱱ ᱞᱟᱹᱜᱤᱫ ᱢᱤᱫᱴᱟᱝ ᱫᱩᱞᱟᱹᱲ ᱥᱮ ᱫᱩᱞᱟᱹᱲᱤᱭᱟᱹ ᱵᱟᱝ ᱞᱟᱜᱟᱜᱼᱟ᱾ ᱢᱤᱫᱴᱟᱝ ᱥᱟᱹᱨᱤ ᱟᱨ ᱢᱚᱡᱽ ᱵᱚᱱᱫᱷᱩ ᱜᱮ ᱡᱟᱹᱥᱛᱤ ᱫᱚᱨᱠᱟᱨ᱾ ᱟᱫ ᱟᱠᱟᱱ ᱪᱟᱸᱫᱚ ᱨᱩᱣᱟᱹᱲ ᱧᱟᱢᱮ ᱫᱚ 12 ᱜᱷᱚᱱᱴᱟ ᱥᱚᱢᱚᱭ ᱞᱟᱜᱟᱜᱼᱟ, ᱢᱮᱱᱠᱷᱟᱱ ᱟᱫ ᱟᱠᱟᱱ ᱯᱟᱹᱛᱭᱟᱹᱣ ᱥᱟᱨᱟ ᱡᱤᱵᱚᱱ ᱛᱟᱺᱜᱤᱢ ᱛᱟᱦᱮᱱ ᱨᱮᱦᱚᱸ ᱟᱨ ᱵᱟᱢ ᱨᱩᱣᱟᱹᱲ ᱧᱟᱢᱟ᱾ ᱥᱟᱨᱛᱷᱚ ᱢᱟᱭᱟᱡᱟᱞ ᱨᱮ ᱜᱚᱴᱟ ᱫᱷᱟᱹᱨᱛᱤ ᱜᱷᱮᱨᱟ ᱜᱮᱭᱟ᱾ ᱟᱨ ᱢᱚᱡᱽ ᱫᱚ ᱩᱱᱠᱩ ᱜᱮᱠᱚ ᱛᱟᱦᱮᱱᱟ, ᱚᱠᱚᱭ ᱚᱵᱷᱤᱱᱚᱭ ᱨᱮᱠᱚ ᱥᱮᱨᱟ ᱜᱮᱭᱟ᱾ ᱛᱚ ᱵᱚᱭᱦᱟ ᱠᱚ, ᱵᱷᱤᱰᱤᱭᱳ ᱢᱚᱡᱽ ᱯᱮ ᱵᱩᱡᱷᱟᱹᱣ ᱞᱮᱠᱷᱟᱡ ᱢᱤᱫᱴᱟᱝ ᱞᱟᱭᱤᱠ ᱛᱟᱵᱚᱱ ᱯᱮ, ᱟᱨ ᱱᱚᱣᱟ ᱪᱮᱱᱮᱞ ᱨᱮᱯᱮ ᱱᱟᱣᱟ ᱜᱮ ᱠᱷᱟᱡ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ᱾ ᱟᱨ ᱡᱚᱛᱚ ᱦᱚᱲ ᱟᱹᱰᱤ ᱱᱟᱯᱟᱭ ᱛᱟᱦᱮᱱ ᱛᱟᱵᱚᱱ ᱯᱮ᱾ ᱟᱨᱦᱚᱸ ᱵᱚᱱ ᱧᱟᱯᱟᱢᱟ ᱫᱚᱥᱟᱨ ᱵᱷᱤᱰᱤᱭᱳ ᱨᱮ᱾